ᱛᱮᱦᱮᱧᱟᱜ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ ᱯᱚᱱᱰᱤᱛ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱡᱤᱵᱽᱼᱡᱤᱭᱟᱹᱞᱤ ᱠᱚ ᱢᱩᱫᱽᱨᱮ ᱛᱳᱭᱳ ᱫᱚ ᱟᱹᱰᱤ ᱯᱚᱱᱰᱤᱛ ᱮ ᱛᱟᱦᱮᱸ ᱠᱟᱱᱟ, ᱟᱨ ᱠᱩᱢᱤᱨ ᱫᱚ ᱪᱮᱫ ᱦᱚᱸ ᱵᱟᱭ ᱵᱟᱰᱟᱭ᱾ ᱠᱩᱢᱤᱨ ᱨᱮᱱ ᱮᱭᱟᱭ ᱜᱚᱴᱟᱝ ᱜᱤᱫᱟᱹᱨ ᱯᱤᱫᱟᱹᱨ ᱛᱟᱭ ᱢᱤᱫ ᱫᱤᱱᱮ ᱩᱭᱦᱟᱹᱨ ᱵᱷᱟᱵᱽᱱᱟ ᱠᱟᱛᱮ ᱮ ᱧᱮᱞ ᱫᱟ, ᱤᱧ ᱞᱮᱠᱟ ᱡᱩᱫᱤ ᱢᱩᱨᱩᱠ ᱠᱚ ᱛᱟᱦᱮᱱᱟ, ᱦᱟᱯᱮᱱ ᱫᱤᱱ ᱪᱤᱠᱟᱹ ᱞᱮᱠᱟ ᱨᱮᱠᱚ ᱟᱹᱥᱩᱞᱚᱜᱼᱟ? ᱚᱱᱟᱛᱮ ᱢᱤᱫ ᱫᱤᱱ ᱠᱩᱢᱤᱨ ᱫᱚ ᱮᱭᱟᱭ ᱜᱚᱴᱟᱝ ᱜᱤᱫᱟᱹᱨ ᱯᱤᱫᱟᱹᱨ ᱤᱫᱤ ᱠᱟᱛᱮ ᱛᱳᱭᱳ ᱯᱚᱱᱰᱤᱛᱟᱜ ᱚᱲᱟᱜ ᱛᱮ ᱪᱟᱞᱟᱣ ᱮᱱᱟᱭ᱾ ᱩᱱ ᱡᱚᱠᱷᱟᱜ ᱛᱳᱭᱳ ᱫᱚ ᱠᱟᱴᱠᱚᱢᱮ ᱡᱚᱢᱮᱫ ᱠᱚ ᱛᱟᱦᱮᱸ ᱠᱟᱱᱟ᱾ ᱠᱩᱢᱤᱨ ᱟᱫᱚᱭ ᱦᱚᱦᱚᱭᱮᱫᱟ, "ᱮ ᱛᱳᱭᱳ ᱯᱚᱱᱰᱤᱛ, ᱛᱳᱭᱳ ᱯᱚᱱᱰᱤᱛ, ᱚᱲᱟᱜ ᱨᱮ ᱢᱮᱱᱟᱜ ᱢᱮᱭᱟ?" ᱛᱳᱭᱳ ᱫᱚ ᱦᱚᱦᱚ ᱟᱸᱡᱚᱢ ᱠᱟᱛᱮᱫ ᱜᱮ ᱦᱩᱣᱟᱹ ᱦᱩᱣᱟᱹ ᱥᱟᱰᱮ ᱦᱚᱪᱚ ᱠᱟᱛᱮᱫ ᱢᱮᱱ ᱠᱮᱫᱟᱭ, "ᱦᱳᱭ ᱫᱟᱫᱟ, ᱚᱲᱟᱜ ᱨᱮᱜᱮ ᱢᱤᱱᱟᱹᱧ ᱜᱮᱭᱟ᱾" ᱟᱫᱚ ᱠᱩᱢᱤᱨᱮ ᱞᱟᱹᱭ ᱠᱮᱫᱟ, "ᱤᱧ ᱨᱮᱱ ᱮᱭᱟᱭ ᱜᱚᱴᱟᱝ ᱜᱤᱫᱟᱹᱨ ᱢᱩᱨᱩᱠ ᱠᱚ ᱛᱟᱦᱮᱸ ᱞᱮᱱ ᱠᱷᱟᱱ ᱦᱟᱯᱮᱱ ᱫᱤᱱ ᱡᱚᱢᱟᱠᱚ ᱪᱤᱠᱟᱹᱛᱮ? ᱚᱱᱟᱛᱮ ᱟᱢ ᱴᱷᱮᱱᱤᱧ ᱟᱹᱜᱩ ᱦᱚᱴᱚ ᱠᱟᱠᱚ ᱠᱟᱱᱟ᱾ ᱚᱞ ᱟᱹᱠᱤᱞ ᱥᱤᱠᱷᱱᱟᱹᱛᱮᱢ ᱪᱟᱞ ᱟᱠᱚ ᱠᱷᱟᱱ ᱟᱹᱰᱤ ᱜᱮ ᱱᱟᱯᱟᱭ ᱠᱚᱜᱼᱟ᱾" ᱩᱱ ᱠᱷᱟᱱ ᱜᱮ ᱛᱳᱭᱳ ᱯᱚᱱᱰᱤᱛ ᱟᱹᱰᱤ ᱠᱩᱥᱤ ᱨᱟᱹᱥᱠᱟᱹ ᱢᱚᱱᱮᱛᱮ ᱞᱟᱹᱭ ᱦᱚᱪᱚ ᱠᱮᱫᱟᱭ, "ᱪᱮᱫᱟᱜ ᱵᱟᱝ? ᱮᱭᱟᱭ ᱜᱚᱴᱟᱝ ᱜᱤᱫᱟᱹᱨ ᱛᱟᱢ 7 ᱫᱤᱱ ᱛᱮ ᱯᱚᱱᱰᱤᱛ ᱠᱟᱛᱮ ᱤᱧ ᱫᱚᱦᱚ ᱠᱚᱣᱟ᱾" ᱱᱚᱣᱟ ᱠᱚ ᱠᱟᱛᱷᱟ ᱟᱸᱡᱚᱢ ᱠᱟᱛᱮ ᱠᱩᱢᱤᱨ ᱫᱚ ᱟᱡ ᱨᱮᱱ ᱮᱭᱟᱭ ᱜᱚᱴᱟᱝ ᱜᱤᱫᱟᱹᱨ ᱛᱳᱭᱳ ᱴᱷᱮᱱ ᱫᱚᱦᱚ ᱦᱚᱴᱚ ᱠᱟᱛᱮ ᱚᱲᱟᱜ ᱮ ᱨᱩᱣᱟᱹᱲ ᱪᱟᱞᱟᱣ ᱮᱱᱟ᱾ ᱤᱱᱟᱹ ᱦᱤᱞᱳᱜ ᱠᱷᱚᱱ ᱜᱮ ᱛᱳᱭᱳ ᱯᱚᱱᱰᱤᱛ ᱫᱚ ᱚᱞᱚᱜ ᱯᱟᱲᱦᱟᱣ ᱥᱮᱬᱟ ᱞᱟᱹᱜᱤᱫ ᱮ ᱫᱩᱲᱩᱵ ᱠᱮᱫ ᱠᱚᱣᱟ᱾ ᱟᱨ ᱢᱤᱫᱴᱟᱝ ᱠᱩᱢᱤᱨ ᱦᱚᱯᱚᱱ ᱥᱟᱵ ᱟᱹᱜᱩ ᱠᱟᱛᱮ ᱮ ᱫᱟᱱᱟᱝ ᱠᱮᱫᱮᱭᱟ ᱟᱨᱮ ᱢᱮᱛᱟᱭ ᱠᱟᱱᱟ, "ᱵᱷᱟᱜᱮ ᱞᱮᱠᱟ ᱯᱟᱲᱦᱟᱜ ᱢᱮ᱾" ᱩᱱ ᱠᱷᱟᱱ ᱜᱮ ᱢᱚᱪᱲᱟᱣ ᱜᱚᱡ ᱠᱟᱛᱮ ᱮ ᱡᱚᱢ ᱠᱮᱫᱮᱭᱟ᱾ ᱫᱚᱥᱟᱨ ᱫᱤᱱ ᱠᱩᱢᱤᱨ ᱮᱸᱜᱟᱛ ᱫᱚ ᱟᱡ ᱨᱮᱱ ᱜᱤᱫᱟᱹᱨ ᱯᱤᱫᱟᱹᱨ ᱧᱮᱞᱮ ᱦᱮᱡ ᱮᱱᱟ᱾ ᱩᱱ ᱠᱷᱟᱱ ᱜᱮ ᱛᱳᱭᱳ ᱫᱚ ᱢᱤᱫᱴᱟᱝ ᱡᱟᱱᱟᱞᱟ ᱠᱷᱚᱱ ᱠᱩᱢᱤᱨ ᱦᱚᱯᱚᱱ ᱯᱳᱭᱞᱳ ᱠᱷᱚᱱ ᱛᱩᱨᱩᱭ ᱜᱚᱴᱟᱝ ᱦᱟᱹᱵᱤᱡ ᱩᱫᱩᱜ ᱠᱟᱛᱮ ᱢᱩᱪᱟᱹᱫ ᱨᱮᱱ ᱫᱚ ᱵᱟᱨ ᱫᱷᱟᱣ ᱮ ᱩᱫᱩᱜ ᱟᱫᱮᱭᱟ᱾ ᱪᱮᱫᱟᱜ ᱥᱮ ᱢᱤᱫᱴᱟᱝ ᱡᱚᱢ ᱟᱫᱮ ᱠᱷᱟᱹᱛᱤᱨ ᱮᱭᱟᱭ ᱜᱚᱴᱟᱝ ᱮ ᱩᱫᱩᱜ ᱯᱩᱨᱟᱹᱣ ᱟᱫᱮᱭᱟ᱾ ᱮᱱᱛᱮ ᱨᱮᱦᱚᱸ ᱠᱩᱢᱤᱨ ᱮᱸᱜᱟᱛ ᱫᱚ ᱵᱟᱭ ᱵᱩᱡᱽ ᱫᱟᱲᱮᱭᱟᱫᱟ ᱡᱮ ᱢᱤᱫᱴᱟᱝ ᱦᱚᱯᱚᱱ ᱡᱚᱢ ᱟᱠᱟᱫᱮᱭᱟᱭ ᱢᱮᱱᱛᱮ᱾ ᱨᱟᱹᱥᱠᱟᱹ ᱢᱚᱱᱮᱛᱮ ᱠᱩᱢᱤᱨ ᱫᱚ ᱚᱲᱟᱜ ᱮ ᱨᱩᱣᱟᱹᱲ ᱪᱟᱞᱟᱣ ᱮᱱᱟ᱾ ᱱᱚᱝᱠᱟ ᱜᱮ ᱫᱤᱱᱟᱹᱢ ᱛᱳᱭᱳ ᱫᱚ ᱠᱩᱢᱤᱨ ᱨᱮᱱ ᱦᱚᱯᱚᱱ ᱡᱚᱢ ᱡᱚᱢ ᱛᱮ ᱢᱤᱫᱴᱟᱝ ᱮ ᱥᱟᱨᱮᱡ ᱟᱠᱟᱱᱟᱭ᱾ ᱤᱱᱟᱹ ᱦᱤᱞᱳᱜ ᱫᱚ ᱠᱩᱢᱤᱨ ᱮᱸᱜᱟᱛ ᱧᱮᱧᱮᱞ ᱦᱮᱡ ᱟᱠᱟᱱᱟ᱾ ᱟᱨ ᱢᱤᱫᱴᱟᱝ ᱠᱩᱢᱤᱨ ᱦᱚᱯᱚᱱ ᱜᱮ ᱡᱟᱱᱟᱞᱟ ᱠᱷᱚᱱ ᱮᱭᱟᱭ ᱫᱷᱟᱣ ᱩᱫᱩᱜ ᱯᱩᱨᱟᱹᱣ ᱟᱫᱮᱭᱟᱭ᱾ ᱮᱱᱛᱮ ᱨᱮᱦᱚᱸ ᱠᱩᱢᱤᱨ ᱮᱸᱜᱟᱛ ᱫᱚ ᱵᱟᱭ ᱵᱩᱡᱽ ᱫᱟᱲᱮᱭᱟᱫᱟ ᱡᱮ ᱢᱤᱫᱴᱟᱝ ᱠᱩᱢᱤᱨ ᱦᱚᱯᱚᱱ ᱜᱮ ᱮᱭᱟᱭ ᱫᱷᱟᱣ ᱩᱫᱩᱜ ᱯᱩᱨᱟᱹᱣ ᱟᱫᱤᱧᱟᱭ ᱢᱮᱱᱛᱮ᱾ ᱤᱱᱟᱹ ᱦᱤᱞᱳᱜ ᱨᱟᱹᱥᱠᱟᱹ ᱥᱟᱞᱟᱜ ᱚᱲᱟᱜ ᱮ ᱨᱩᱣᱟᱹᱲ ᱪᱟᱞᱟᱣ ᱮᱱᱟ᱾ ᱤᱱᱟᱹ ᱛᱟᱭᱚᱢ ᱥᱟᱨᱮᱡ ᱟᱠᱟᱱᱟᱭ ᱢᱤᱫᱴᱟᱝ ᱠᱩᱢᱤᱨ ᱦᱚᱯᱚᱱ ᱦᱚᱸᱭ ᱡᱚᱢ ᱠᱮᱫᱮᱭᱟ᱾ ᱚᱱᱟ ᱛᱟᱭᱚᱢ ᱛᱳᱭᱳ ᱟᱨ ᱛᱳᱭᱳ ᱮᱨᱟ ᱛᱮᱫ ᱠᱤᱱ ᱜᱟᱞᱢᱟᱨᱟᱣ ᱮᱫᱟ, "ᱪᱚᱞᱚ ᱱᱚᱣᱟ ᱚᱲᱟᱜ ᱵᱟᱹᱜᱤ ᱦᱚᱴᱚ ᱠᱟᱛᱮᱫ ᱦᱟᱱᱮ ᱧᱮᱞᱚᱜ ᱠᱟᱱ ᱢᱟᱨᱟᱝ ᱵᱤᱨ ᱛᱮᱞᱟᱝ ᱪᱟᱞᱟᱜᱼᱟ, ᱟᱨ ᱵᱟᱝᱠᱷᱟᱱ ᱠᱩᱢᱤᱨ ᱟᱞᱟᱝ ᱮ ᱡᱚᱢ ᱞᱟᱝᱟ᱾" ᱪᱟᱞᱟᱣ ᱮᱱᱟ ᱠᱤᱱ ᱢᱟᱨᱟᱝ ᱵᱤᱨ ᱛᱮ᱾ ᱮᱴᱟᱜ ᱫᱤᱱ ᱞᱮᱠᱟᱜᱮ ᱟᱨᱦᱚᱸᱭ ᱦᱮᱡ ᱟᱠᱟᱱᱟ ᱦᱚᱯᱚᱱ ᱧᱮᱧᱮᱞ, ᱢᱮᱱᱠᱷᱟᱱ ᱦᱚᱦᱚ ᱵᱟᱲᱟ ᱠᱟᱛᱮᱫ ᱨᱮᱦᱚᱸ ᱛᱳᱭᱳ ᱡᱚᱠᱷᱚᱱ ᱵᱟᱭ ᱟᱹᱭᱠᱟᱹᱜ ᱠᱟᱱᱟ, ᱟᱫᱚ ᱚᱲᱟᱜ ᱮ ᱵᱚᱞᱚᱭᱮᱱᱟ᱾ ᱵᱚᱞᱚ ᱛᱟᱭᱚᱢ ᱧᱮᱞ ᱠᱩᱢᱤᱨ ᱦᱚᱯᱚᱱᱟᱜ ᱡᱟᱝ ᱫᱚ ᱪᱷᱤᱛᱤᱨ ᱵᱤᱛᱤᱨ ᱢᱮᱱᱟᱜᱼᱟ᱾ ᱡᱷᱚᱛᱚ ᱠᱩᱢᱤᱨ ᱦᱚᱯᱚᱱᱮ ᱡᱚᱢ ᱪᱟᱵᱟ ᱟᱠᱟᱫ ᱠᱚᱣᱟ᱾ ᱚᱱᱟ ᱠᱚ ᱧᱮᱞ ᱠᱟᱛᱮᱫ ᱠᱩᱢᱤᱨ ᱮᱸᱜᱟᱛ ᱟᱹᱰᱤ ᱡᱳᱨᱮ ᱨᱟᱹᱜᱤᱭᱮᱱᱟ᱾ ᱤᱱᱟᱹ ᱦᱤᱞᱳᱜ ᱠᱷᱚᱱ ᱜᱮ ᱛᱳᱭᱳ ᱯᱟᱸᱡᱟᱭ ᱮᱛᱚᱦᱚᱵ ᱠᱮᱫᱟ᱾ ᱛᱳᱭᱳ ᱯᱚᱱᱰᱤᱛ ᱡᱟᱦᱟᱸ ᱵᱤᱨ ᱨᱮᱠᱤᱱ ᱛᱟᱦᱮᱸ ᱠᱟᱱᱟ, ᱚᱱᱟ ᱵᱤᱨ ᱠᱷᱚᱱ ᱟᱨ ᱢᱤᱫᱴᱟᱝ ᱵᱤᱨ ᱛᱮ ᱪᱟᱞᱟᱜ ᱞᱟᱹᱜᱤᱫ ᱢᱤᱫᱴᱟᱝ ᱱᱟᱹᱭ ᱠᱤᱱ ᱧᱟᱢ ᱠᱮᱫᱟ᱾ ᱟᱫᱚ ᱯᱟᱭᱨᱟ ᱯᱟᱨᱚᱢᱚᱜ ᱠᱟᱱᱟ ᱠᱤᱱ᱾ ᱠᱩᱢᱤᱨ ᱧᱮᱞ ᱛᱤᱭᱳᱜ ᱠᱮᱫ ᱠᱤᱱ ᱠᱷᱟᱱ ᱚᱱᱟ ᱱᱟᱹᱭ ᱨᱮ ᱟᱡ ᱦᱚᱸᱭ ᱫᱚᱱ ᱟᱬᱜᱚᱭᱮᱱᱟ᱾ ᱟᱨ ᱛᱳᱭᱳ ᱯᱟᱭᱨᱟ ᱯᱟᱨᱚᱢ ᱡᱚᱠᱷᱮᱡ ᱢᱤᱫᱴᱟᱝ ᱠᱟᱴᱟ ᱫᱚᱭ ᱥᱟᱵ ᱟᱠᱟᱫ ᱛᱟᱭᱟ᱾ ᱟᱫᱚ ᱛᱳᱭᱳ ᱮᱨᱟ ᱛᱮᱫ ᱮ ᱢᱮᱛᱟᱭ ᱠᱟᱱᱟ, "ᱢᱟᱥᱮ ᱢᱟᱥᱮ ᱧᱮᱞᱮ ᱢᱮ, ᱚᱠᱚᱭ ᱫᱚ ᱤᱧᱟᱹᱜ ᱞᱟᱹᱴᱷᱤ ᱠᱚ ᱥᱟᱵ ᱟᱠᱟᱫᱟ?" ᱠᱩᱢᱤᱨ ᱫᱚᱭ ᱢᱚᱱᱮ ᱠᱮᱫᱟ ᱡᱮ ᱥᱟᱹᱨᱤᱜᱮ ᱡᱟᱹᱱᱤᱡ ᱛᱳᱭᱳᱣᱟᱜ ᱞᱟᱹᱴᱷᱤᱧ ᱥᱟᱵ ᱟᱠᱟᱫᱟ᱾ ᱚᱱᱟᱛᱮ ᱠᱩᱢᱤᱨ ᱫᱚ ᱛᱳᱭᱳᱣᱟᱜ ᱠᱟᱛᱷᱟ ᱟᱸᱡᱚᱢ ᱠᱟᱛᱮ ᱟᱡᱟᱜ ᱢᱚᱱᱮ ᱛᱮᱫᱚ ᱞᱟᱹᱴᱷᱤ ᱟᱲᱟᱜ ᱜᱤᱰᱤ ᱠᱟᱛᱮ ᱡᱟᱸᱜᱟᱭ ᱥᱟᱵᱟ ᱢᱮᱱᱛᱮ᱾ ᱩᱱ ᱠᱷᱟᱱ ᱜᱮ ᱛᱳᱭᱳ ᱫᱚ ᱨᱤᱴᱟᱹᱢ ᱯᱟᱴ ᱠᱤᱱ ᱫᱟᱹᱲ ᱠᱮᱫᱟ᱾ ᱩᱱ ᱠᱷᱚᱱᱟᱜ ᱠᱩᱢᱤᱨ ᱫᱚ ᱟᱨᱦᱚᱸ ᱫᱤᱱᱟᱹᱢᱮ ᱯᱟᱸᱡᱟ ᱠᱤᱱᱟ᱾ ᱟᱨ ᱠᱩᱢᱤᱨ ᱫᱚ ᱢᱤᱫ ᱫᱤᱱ ᱫᱚᱭ ᱯᱷᱚᱱᱫᱤ ᱠᱮᱫᱟᱭ᱾ ᱛᱳᱭᱳ ᱛᱟᱹᱠᱤᱱ ᱡᱟᱦᱟᱸ ᱨᱮ ᱫᱤᱱᱟᱹᱢ ᱦᱤᱞᱳᱜ ᱡᱟᱦᱟᱸ ᱜᱟᱹᱰᱭᱟᱹ ᱨᱮ ᱦᱟᱹᱠᱩ ᱠᱟᱴᱠᱚᱢ ᱡᱚᱢ ᱠᱤᱱ ᱪᱟᱞᱟᱜᱼᱟ, ᱚᱱᱟ ᱜᱟᱹᱰᱭᱟᱹ ᱫᱷᱟᱨᱮ ᱨᱮ ᱠᱩᱢᱤᱨ ᱫᱚ ᱜᱚᱡ ᱟᱠᱟᱱ ᱞᱮᱠᱟᱭ ᱜᱤᱛᱤᱡ ᱛᱷᱤᱨ ᱮᱱᱟ᱾ ᱟᱫᱚ ᱛᱳᱭᱳ ᱦᱮᱡ ᱠᱟᱛᱮ ᱧᱮᱧᱟᱢ ᱠᱮᱫᱮᱭᱟ ᱠᱤᱱ, ᱠᱩᱢᱤᱨ ᱫᱚᱭ ᱜᱚᱡ ᱟᱠᱟᱱᱟ᱾ ᱩᱱ ᱡᱚᱠᱷᱟᱜ ᱛᱳᱭᱳ ᱮᱨᱟᱛ ᱫᱚᱭ ᱞᱟᱹᱭ ᱮᱫᱟᱭ, "ᱪᱚᱞᱚ ᱛᱮᱦᱮᱧ ᱫᱚ ᱵᱷᱟᱜᱮ ᱞᱮᱠᱟ ᱡᱚᱢᱟᱜ ᱞᱟᱝ ᱧᱟᱢ ᱟᱠᱟᱫᱟ᱾" ᱵᱤᱰᱟᱹᱣ ᱞᱮᱠᱟᱛᱮ ᱛᱳᱭᱳ ᱫᱚ ᱥᱩᱨ ᱛᱮ ᱪᱟᱞᱟᱣ ᱠᱟᱛᱮ ᱢᱮᱱ ᱠᱮᱫᱟᱭ, "ᱱᱩᱭ ᱠᱩᱢᱤᱨ ᱫᱚ ᱟᱹᱰᱤ ᱨᱮ ᱜᱚᱡ ᱟᱠᱟᱱᱟᱭ, ᱥᱮᱭᱟ ᱜᱮ ᱥᱚ ᱠᱟᱱᱟᱭ᱾ ᱡᱟᱦᱟᱸᱭ ᱫᱚ ᱠᱟᱹᱴᱤᱡ ᱠᱟᱹᱴᱤᱡ ᱠᱚ ᱞᱟᱲᱟᱜᱼᱟ, ᱩᱱᱠᱩ ᱜᱮᱞᱟᱝ ᱡᱚᱢ ᱠᱚᱣᱟ᱾" ᱚᱱᱟ ᱠᱟᱛᱷᱟ ᱟᱸᱡᱚᱢ ᱥᱟᱶ ᱥᱟᱶᱛᱮ ᱠᱩᱢᱤᱨ ᱫᱚ ᱠᱟᱹᱴᱤᱡ ᱮ ᱞᱟᱲᱟᱣ ᱮᱱᱟ᱾ ᱚᱱᱟᱛᱮ ᱛᱳᱭᱳ ᱛᱟᱹᱠᱤᱱ ᱫᱚ ᱞᱟᱸᱫᱟ ᱠᱟᱛᱮ ᱠᱤᱱ ᱨᱩᱣᱟᱹᱲ ᱮᱱᱟ ᱟᱨ ᱠᱤᱱ ᱞᱟᱹᱯᱟᱹᱭ ᱡᱚᱝ ᱠᱟᱱᱟ, "ᱟᱢᱮᱢ ᱢᱮᱱ ᱮᱫᱟ ᱜᱚᱡ ᱟᱠᱟᱱᱟᱭ, ᱦᱟᱹᱱᱤ ᱧᱮᱞᱮ ᱢᱮ, ᱵᱟᱭ ᱜᱚᱡ ᱟᱠᱟᱱᱟ᱾" ᱚᱸᱰᱮ ᱠᱷᱚᱱ ᱦᱚᱸ ᱪᱩᱯᱤ ᱛᱩᱞ ᱠᱟᱛᱮ ᱠᱤᱱ ᱫᱟᱹᱲ ᱠᱮᱫᱟ᱾ ᱟᱫᱚ ᱠᱩᱢᱤᱨᱮ ᱢᱮᱱ ᱮᱫᱟ, "ᱟᱪᱪᱷᱟ ᱪᱟᱞᱟᱠ ᱛᱳᱭᱳ ᱛᱚ, ᱛᱟᱠ ᱨᱮ ᱡᱟᱦᱟᱸ ᱦᱤᱞᱳᱜ ᱤᱧ ᱧᱟᱢ ᱵᱮᱱᱟ, ᱤᱱᱟᱹ ᱦᱤᱞᱳᱜ ᱫᱚ ᱯᱟᱨᱟᱝᱜᱚᱛ ᱵᱟᱝ ᱵᱮᱱ ᱧᱟᱢᱟ᱾" ᱟᱨ ᱢᱤᱫ ᱫᱤᱱ ᱛᱳᱭᱳ ᱛᱟᱹᱠᱤᱱ ᱡᱟᱦᱟᱸ ᱜᱟᱹᱰᱭᱟᱹ ᱨᱮ ᱫᱤᱱᱟᱹᱢ ᱦᱤᱞᱳᱜ ᱫᱟᱜ ᱠᱤᱱ ᱧᱩᱭᱟ, ᱚᱱᱟ ᱜᱟᱹᱰᱭᱟᱹ ᱨᱮ ᱠᱩᱢᱤᱨ ᱫᱚ ᱰᱩᱵᱩᱡ ᱛᱷᱤᱨ ᱮᱱᱟᱭ᱾ ᱟᱫᱚ ᱛᱳᱭᱳ ᱛᱟᱹᱠᱤᱱ ᱠᱤᱱ ᱦᱮᱡ ᱮᱱᱟ ᱫᱟᱜ ᱧᱩ᱾ ᱛᱳᱭᱳᱭ ᱨᱚᱲ ᱥᱟᱰᱮ ᱠᱮᱫᱟ, ᱢᱮᱱ ᱠᱮᱫᱟᱭ, "ᱱᱚᱣᱟ ᱫᱟᱜ ᱫᱚ ᱟᱹᱰᱤ ᱨᱤᱞᱟᱹᱢᱟᱞᱟ ᱜᱮᱭᱟ, ᱵᱚᱰᱮ ᱛᱟᱦᱮᱸ ᱞᱮᱱᱠᱷᱟᱱ ᱧᱩ ᱜᱟᱱ ᱠᱚᱜᱼᱟ, ᱪᱚᱞᱚ ᱞᱟᱝ ᱨᱩᱣᱟᱹᱲ᱾" ᱩᱱ ᱠᱷᱟᱱ ᱜᱮ ᱠᱩᱢᱤᱨ ᱫᱚ ᱟᱹᱰᱤ ᱞᱚᱜᱚᱱ ᱜᱷᱟᱱᱴᱟ ᱠᱟᱛᱮ ᱫᱟᱜ ᱮ ᱵᱚᱰᱮᱭᱮᱫᱟ᱾ ᱚᱱᱟ ᱧᱮᱞᱛᱮ ᱛᱳᱭᱳ ᱛᱟᱹᱠᱤᱱ ᱟᱨᱦᱚᱸ ᱨᱤᱴᱟᱹᱢ ᱯᱟᱴ ᱠᱤᱱ ᱫᱟᱹᱲ ᱠᱮᱫᱟ᱾ ᱤᱱᱟᱹ ᱦᱤᱞᱳᱜ ᱦᱚᱸ ᱠᱩᱢᱤᱨ ᱫᱚ ᱛᱳᱭᱳ ᱵᱟᱭ ᱥᱮᱸᱫᱽᱨᱟ ᱛᱤᱭᱳᱜ ᱞᱮᱫ ᱠᱤᱱᱟᱭ᱾ ᱟᱨ ᱢᱤᱫ ᱫᱤᱱ ᱛᱳᱭᱳ ᱫᱚ ᱠᱟᱴᱠᱚᱢ ᱡᱚᱢ ᱠᱤᱱ ᱦᱮᱡ ᱟᱠᱟᱱᱟ᱾ ᱠᱩᱢᱤᱨ ᱫᱚ ᱞᱟᱦᱟ ᱠᱷᱚᱱᱟᱜ ᱜᱮ ᱫᱟᱜ ᱫᱟᱱᱟᱝ ᱨᱮ ᱢᱮᱱᱟᱭᱟ, ᱵᱟᱭ ᱞᱟᱲᱟᱜ ᱠᱟᱱᱟ᱾ ᱛᱳᱭᱳ ᱫᱚᱠᱤᱱ ᱵᱩᱡᱽ ᱧᱟᱢ ᱟᱠᱟᱫᱟ ᱞᱟᱦᱟ ᱠᱷᱚᱱ ᱜᱮ ᱡᱮ ᱱᱚᱰᱮ ᱠᱩᱢᱤᱨ ᱢᱮᱱᱟᱭᱟ᱾ ᱟᱫᱚ ᱛᱳᱭᱳᱭ ᱢᱮᱱ ᱠᱮᱫᱟ, "ᱱᱚᱰᱮ ᱫᱚ ᱠᱟᱴᱠᱚᱢ ᱵᱟᱹᱱᱩᱜ ᱠᱚᱣᱟ, ᱟᱨ ᱵᱟᱝᱠᱷᱟᱱ ᱢᱤᱫᱴᱟᱝ ᱨᱮᱦᱚᱸ ᱫᱟᱜ ᱨᱮᱫᱚᱭ ᱪᱟᱯᱮ ᱠᱚᱜᱼᱟ᱾" ᱚᱱᱟ ᱠᱟᱛᱷᱟ ᱟᱸᱡᱚᱢ ᱥᱟᱶᱛᱮ ᱠᱩᱢᱤᱨ ᱫᱚ ᱰᱚᱜᱽ ᱪᱩᱯᱤ ᱪᱟᱯᱮ ᱠᱮᱫᱟᱭ᱾ ᱛᱳᱭᱳ ᱠᱤᱱ ᱫᱚ ᱠᱩᱢᱤᱨ ᱧᱮᱞ ᱠᱟᱛᱮ ᱛᱟᱹᱠᱤᱡ ᱨᱩᱣᱟᱹᱲ ᱮᱱᱟ ᱠᱤᱱ᱾ ᱟᱨ ᱠᱩᱢᱤᱨ ᱫᱚ ᱛᱳᱭᱳ ᱥᱟᱶ ᱟᱹᱰᱤ ᱵᱟᱨᱮ ᱴᱷᱚᱠᱟᱣ ᱮᱱᱟ᱾ ᱚᱱᱟᱛᱮ ᱞᱟᱡᱟᱣ ᱠᱷᱟᱹᱛᱤᱨ ᱩᱯᱟᱹᱭ ᱵᱟᱭ ᱧᱟᱢᱮᱫ ᱨᱮ ᱟᱭᱟᱜ ᱨᱟᱹᱜᱤ ᱵᱟᱭ ᱦᱮᱞᱟ ᱫᱟᱲᱮᱭᱟᱜ ᱛᱮ ᱢᱩᱪᱟᱹᱫ ᱨᱮ ᱟᱭᱟᱜ ᱚᱲᱟᱜ ᱨᱮᱜᱮ ᱫᱩᱲᱩᱵ ᱛᱷᱤᱨ ᱮᱱᱟᱭ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾